ᱥᱟᱱᱛᱟᱞᱟᱜ ᱠᱟᱱᱟ᱾ ᱢᱮᱱᱠᱷᱟᱱ ᱱᱚᱣᱟ ᱫᱤᱠᱩ ᱵᱟᱵᱽᱲᱮ ᱠᱚ ᱟᱵᱚ ᱱᱚᱰᱮ ᱠᱷᱚᱱ ᱠᱚ ᱨᱮᱡ ᱠᱮᱫᱟ᱾ ᱢᱤᱫ ᱞᱮᱠᱟᱛᱮ ᱢᱟᱨᱟᱝ ᱵᱩᱨᱩ ᱠᱚ ᱟᱵᱚ ᱠᱚ ᱨᱮᱡ ᱠᱮᱫ ᱵᱚᱱᱟ᱾ ᱩᱱᱤ ᱪᱮᱛᱟᱱ ᱨᱮ ᱟᱜᱷᱟᱛ, ᱡᱚᱛᱚ ᱠᱷᱚᱱ ᱞᱟᱹᱴᱩ ᱵᱚᱸᱜᱟ ᱵᱩᱨᱩ ᱠᱟᱱ ᱛᱟᱵᱚᱱᱟ, ᱤᱥᱥᱚᱨ ᱠᱟᱱ ᱛᱟᱵᱚᱱᱟ᱾ ᱟᱨ ᱛᱤᱦᱤᱧ ᱩᱱᱤ ᱟᱵᱚᱨᱮᱱ ᱠᱚ ᱨᱮᱡᱮ ᱠᱟᱱᱟ᱾ ᱨᱮᱡ ᱠᱟᱛᱮᱫ ᱩᱱᱟᱹᱜ ᱯᱩᱨᱟᱹ ᱵᱩᱨᱩ ᱩᱱᱠᱩᱣᱟᱜ ᱴᱟᱨᱜᱮᱴ, ᱩᱱᱠᱩᱣᱟᱜ ᱫᱚᱠᱷᱚᱞ ᱨᱮ ᱢᱮᱱᱟᱜᱼᱟ᱾ ᱡᱷᱟᱲᱠᱷᱚᱸᱰ ᱨᱮᱱ ᱢᱩᱠᱠᱷᱚᱢᱚᱱᱛᱨᱤ ᱱᱩᱭ ᱞᱟᱡᱟᱣ ᱡᱟᱹᱨᱩᱲ᱾ ᱥᱟᱱᱛᱟᱞ ᱢᱟᱱᱮ ᱟᱠᱚᱨᱮᱱ ᱦᱚᱲ ᱵᱟᱝ ᱫᱟᱹᱲ ᱦᱚᱪᱚ ᱠᱚ ᱞᱟᱹᱜᱤᱫ, ᱠᱟᱨᱚᱱ ᱵᱚᱠᱟ ᱦᱚᱲ ᱵᱚᱠᱟ ᱵᱮᱱᱟᱣ ᱠᱚ ᱞᱟᱹᱜᱤᱫ ᱛᱮ ᱱᱚᱣᱟ ᱱᱟᱴᱚᱠ ᱫᱚ ᱵᱟᱝ ᱪᱟᱞᱟᱜᱼᱟ᱾ ᱴᱷᱤᱠ ᱜᱮᱭᱟ, ᱱᱚᱣᱟ ᱱᱟᱴᱚᱠ ᱫᱚ ᱵᱟᱝ ᱪᱟᱞᱟᱜᱼᱟ᱾ ᱟᱠᱚᱨᱮᱱ ᱢᱩᱠᱠᱷᱚᱢᱚᱱᱛᱨᱤ ᱟᱠᱚᱨᱮᱱ ᱜᱮ ᱥᱤᱜᱽᱱᱮᱪᱟᱨ ᱠᱟᱛᱮ ᱮᱢ ᱠᱟᱫᱟ, ᱩᱱ ᱥᱚᱢᱚᱭ ᱫᱚ ᱚᱠᱟᱨᱮᱢ ᱛᱟᱦᱮᱸ ᱠᱟᱱᱟ? ᱟᱯᱮ ᱫᱚ ᱚᱠᱟ ᱨᱮᱯᱮ ᱛᱟᱦᱮᱸ ᱠᱟᱱᱟ? ᱡᱮ ᱩᱱᱟᱹᱜ ᱜᱟᱱ MLA, MP ᱢᱮᱱᱟᱜ ᱯᱮᱭᱟ ᱟᱹᱫᱤᱵᱟᱹᱥᱤ ᱨᱮᱱ, ᱪᱮᱫ ᱵᱟᱭ ᱤᱭᱟᱹ ᱫᱟᱲᱮ ᱠᱮᱭᱟ? ᱪᱮᱫ ᱩᱱᱤ ᱫᱚ ᱫᱤᱠᱩ ᱨᱮᱱ ᱠᱟᱱᱟ ᱥᱮ ᱚᱱᱟ ᱫᱚ ᱫᱤᱠᱩ ᱡᱟᱲ ᱠᱟᱱᱟ? ᱟᱵᱚ ᱟᱹᱫᱤᱵᱟᱹᱥᱤ ᱥᱟᱱᱛᱟᱲ ᱠᱷᱤᱞᱟᱯ ᱨᱮ ᱱᱩᱭ ᱟᱡ ᱮ ᱠᱟᱹᱢᱤᱭᱮᱫᱟ, ᱵᱮᱵᱟᱹᱲᱤᱡ ᱮ ᱠᱟᱹᱢᱤ, ᱢᱤᱢᱤᱫ ᱯᱚᱨ ᱮᱠᱮᱨ ᱯᱚᱨ ᱮᱠ ᱮ ᱠᱟᱹᱢᱤ ᱤᱫᱤᱭᱮᱫᱟ᱾ ᱟᱨ ᱱᱩᱠᱩ ᱫᱚ ᱪᱮᱫ ᱢᱮᱫ ᱵᱟᱹᱱᱩᱜ ᱛᱟᱠᱚᱣᱟ? ᱵᱟᱠᱚ ᱧᱮᱧᱮᱞ ᱠᱟᱱᱟ? ᱟᱠᱚ ᱤᱥᱛᱤᱯᱷᱟ ᱠᱚ ᱮᱢ ᱞᱮᱠᱷᱟᱱ ᱜᱮᱛᱚ ᱥᱚᱨᱠᱟᱨ ᱮ ᱧᱩᱨᱦᱩᱜᱼᱟ, ᱱᱟᱣᱟ ᱛᱮ ᱵᱷᱳᱴ ᱦᱩᱭᱩᱜᱼᱟ᱾ ᱡᱚᱦᱟᱨ ᱜᱮ, ᱥᱟᱨ ᱥᱟᱹᱜᱩᱱ ᱢᱤᱰᱤᱭᱟ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱡᱟᱦᱟᱸ ᱚᱱᱟ ᱯᱟᱨᱚᱥᱱᱟᱛᱷ ᱥᱮ ᱢᱟᱨᱟᱝ ᱵᱩᱨᱩ ᱧᱩᱛᱩᱢ ᱛᱮ ᱡᱟᱦᱟᱸ ᱟᱱᱫᱳᱞᱚᱱ ᱪᱟᱞᱟᱜ ᱠᱟᱱ, ᱡᱚᱭᱮᱱ ᱫᱷᱚᱨᱢᱚ ᱵᱟᱞᱟ ᱠᱚ ᱫᱚᱠᱷᱚᱞ ᱟᱠᱟᱫᱼᱟ᱾ ᱟᱫᱚ ᱱᱚᱣᱟ ᱞᱟᱹᱜᱤᱫ ᱜᱮ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱱᱮᱛᱟ ᱠᱚ ᱟᱹᱰᱤ ᱡᱳᱨᱥᱳᱨ ᱠᱟᱹᱢᱤ ᱞᱟᱹᱜᱤᱫ ᱠᱚ ᱱᱚᱝᱠᱟ ᱠᱚ ᱞᱟᱹᱭ ᱟᱠᱟᱫᱼᱟ᱾ ᱟᱫᱚ ᱪᱮᱫ ᱠᱚᱠᱚ ᱠᱟᱹᱢᱤᱭᱟ, ᱱᱚᱣᱟ ᱠᱚᱵᱚᱱ ᱵᱟᱰᱟᱭᱟ᱾ ᱟᱨ ᱚᱱᱟ ᱪᱮᱫ ᱞᱮᱠᱟ ᱦᱟᱞᱟᱛ ᱨᱮ ᱦᱮᱱᱟᱜᱼᱟ ᱥᱮ ᱪᱮᱫ ᱞᱮᱠᱟ ᱦᱮᱱᱟᱜᱼᱟ, ᱚᱱᱟ ᱠᱚᱵᱚᱱ ᱵᱟᱰᱟᱭ ᱫᱟᱲᱮᱭᱟᱜᱼᱟ᱾ ᱡᱚᱦᱟᱨ ᱜᱮ᱾ ᱴᱷᱤᱠ ᱜᱮᱭᱟ, ᱢᱟ ᱡᱚᱦᱟᱨ ᱜᱮ᱾ ᱟᱨ ᱞᱟᱹᱭ ᱵᱮᱱ, ᱱᱚᱣᱟ ᱜᱮ ᱡᱟᱦᱟᱸ ᱱᱤᱛᱚᱜ ᱯᱟᱨᱚᱥᱱᱟᱛᱷ ᱧᱩᱛᱩᱢ ᱛᱮ ᱢᱟᱨᱟᱝ ᱵᱩᱨᱩ ᱠᱚ ᱫᱚᱠᱷᱚᱞ ᱠᱮᱫᱟ ᱡᱚᱭᱮᱱ ᱵᱟᱞᱟ, ᱟᱫᱚ ᱱᱚᱣᱟ ᱠᱚ ᱪᱮᱛᱟᱱ ᱛᱮ ᱟᱵᱮᱱ ᱪᱮᱫ ᱞᱮᱠᱟᱛᱮ ᱨᱩᱣᱟᱹᱲᱚᱜᱼᱟ, ᱱᱚᱣᱟ ᱨᱮᱭᱟᱜ ᱞᱟᱹᱭ ᱵᱮᱱ᱾ ᱦᱳᱭ, ᱱᱤᱭᱟᱹ ᱫᱚ ᱟᱹᱰᱤ ᱢᱟᱨᱟᱝ ᱫᱩᱨᱵᱷᱟᱜᱽᱜᱚ ᱵᱤᱥᱚᱭ ᱠᱟᱱᱟ ᱡᱮ ᱛᱤᱦᱤᱧ ᱫᱷᱟᱹᱨᱛᱤ ᱡᱟᱠᱟᱛ ᱨᱮ ᱟᱹᱫᱤᱵᱟᱹᱥᱤ ᱠᱚ ᱯᱨᱟᱭ 15-20 ᱠᱟᱨᱳᱲ ᱜᱟᱱ ᱟᱹᱫᱤᱵᱟᱹᱥᱤ ᱢᱮᱱᱟᱜ ᱵᱚᱱᱟ᱾ ᱛᱚ ᱛᱤᱦᱤᱧ 15-20 ᱠᱟᱨᱳᱲ ᱜᱟᱱ ᱟᱹᱫᱤᱵᱟᱹᱥᱤ ᱥᱮ ᱟᱵᱟᱫᱤ, ᱟᱹᱫᱤᱵᱟᱹᱥᱤᱭᱟᱜ ᱟᱵᱟᱫᱤ ᱛᱟᱦᱮᱱ ᱛᱩᱞᱩᱡ ᱚᱱᱟ ᱵᱷᱤᱛᱨᱤ ᱨᱮ ᱥᱟᱱᱛᱟᱞ ᱠᱚᱢᱤᱭᱩᱱᱤᱴᱤ ᱡᱮ ᱰᱷᱮᱨ ᱛᱮᱫ ᱵᱚᱱ ᱥᱟᱸᱜᱮ ᱜᱮᱭᱟ᱾ ᱢᱮᱱᱠᱷᱟᱱ ᱱᱤᱭᱟᱹ ᱟᱹᱰᱤ ᱫᱩᱨᱵᱷᱟᱜᱽᱜᱚ ᱨᱮᱱᱟᱜ ᱵᱤᱥᱚᱭ ᱠᱟᱱᱟ, ᱡᱟᱦᱟᱸ ᱫᱚ ᱢᱟᱲᱟᱝ ᱛᱤᱞᱠᱟᱹ ᱢᱩᱨᱢᱩ, ᱥᱤᱫᱩ ᱢᱩᱨᱢᱩ ᱛᱟᱠᱚᱣᱟᱜ ᱚᱠᱛᱚ ᱨᱮ ᱟᱹᱰᱤ ᱠᱚᱢ ᱟᱹᱫᱤᱵᱟᱹᱥᱤ ᱥᱟᱱᱛᱟᱲ ᱠᱚ ᱛᱟᱦᱮᱸ ᱠᱟᱱᱟ᱾ ᱟᱨ ᱠᱚᱢ ᱟᱹᱫᱤᱵᱟᱹᱥᱤ ᱥᱟᱱᱛᱟᱲ ᱛᱟᱦᱮᱱ ᱚᱠᱛᱚ ᱨᱮᱦᱚᱸ ᱟᱠᱚ ᱡᱤᱣᱤ ᱵᱚᱫᱚᱞ ᱡᱤᱣᱤ ᱠᱚ ᱮᱢᱟᱜ ᱵᱚᱱᱟ, ᱢᱟᱭᱟᱢ ᱵᱚᱫᱚᱞ ᱢᱟᱭᱟᱢ ᱠᱚ ᱮᱢᱟᱜ ᱵᱚᱱᱟ᱾ ᱟᱨ ᱚᱱᱟ ᱢᱟᱭᱟᱢ ᱛᱮ ᱫᱤᱥᱚᱢ ᱨᱮᱱᱟᱜ ᱠᱟᱛᱷᱟ ᱥᱮ ᱥᱟᱱᱛᱟᱞ ᱯᱟᱨᱜᱟᱱᱟ ᱨᱮᱱᱟᱜ ᱠᱟᱹᱱᱩᱱ ᱵᱮᱱᱟᱣ ᱞᱮᱱᱟ᱾ ᱟᱨ ᱚᱱᱟ ᱠᱟᱹᱱᱩᱱ ᱫᱚ ᱥᱟᱱᱛᱟᱞ ᱯᱟᱨᱜᱟᱱᱟ ᱴᱮᱱᱮᱱᱥᱤ ᱮᱠᱴ ᱟᱨ ᱢᱤᱫᱴᱮᱡ ᱫᱚ ᱪᱷᱳᱴᱳ ᱱᱟᱜᱽᱯᱩᱨ ᱴᱮᱱᱮᱱᱥᱤ ᱮᱠᱴ᱾ ᱱᱚᱣᱟ ᱮᱠᱴ ᱠᱚ ᱵᱮᱱᱟᱣ ᱮᱱᱟ, ᱱᱩᱠᱩ ᱢᱟᱭᱟᱢ ᱵᱚᱫᱚᱞ ᱢᱟᱭᱟᱢ, ᱡᱤᱣᱤ ᱵᱚᱫᱚᱞ ᱡᱤᱣᱤ ᱠᱚ ᱮᱢᱟ ᱵᱚᱱᱟ᱾ ᱢᱮᱱᱠᱷᱟᱱ ᱪᱮᱫ ᱞᱟᱹᱜᱤᱫ ᱛᱮ? ᱟᱵᱚᱣᱟᱜ ᱦᱟᱥᱟ ᱵᱷᱟᱥᱟ, ᱡᱟᱹᱛᱤ, ᱫᱷᱚᱨᱚᱢ, ᱢᱟᱱ ᱥᱚᱱᱢᱟᱱ, ᱤᱡᱽᱡᱚᱛ, ᱟᱵᱟᱫᱤ ᱵᱟᱧᱪᱟᱣ ᱞᱟᱹᱜᱤᱫ ᱛᱮ᱾ ᱟᱨ ᱠᱷᱟᱥ ᱠᱟᱨᱛᱮ ᱟᱵᱚᱣᱟᱜ ᱥᱟᱢᱟᱡᱤᱠ ᱴᱨᱮᱰᱤᱥᱚᱱᱟᱞ ᱠᱟᱞᱪᱟᱨ ᱱᱚᱣᱟ ᱠᱚ ᱵᱟᱧᱪᱟᱣ ᱠᱟᱛᱮ ᱛᱮ ᱛᱤᱞᱠᱟᱹ ᱢᱩᱨᱢᱩ ᱟᱵᱚ ᱵᱚᱱ ᱵᱟᱰᱟᱭᱟ, ᱥᱟᱫᱚᱢ ᱪᱩᱯᱤ ᱨᱮ ᱛᱚᱞ ᱠᱟᱛᱮ ᱜᱚᱴᱟ ᱵᱷᱟᱜᱚᱞᱯᱩᱨ ᱠᱚ ᱦᱟᱰᱜᱚᱨ ᱦᱚᱪᱚ ᱞᱮᱫᱮᱭᱟ ᱵᱨᱤᱴᱤᱥ ᱥᱮ ᱤᱝᱨᱮᱡᱽ ᱥᱟᱦᱮᱵᱽ᱾ ᱪᱮᱫ ᱞᱟᱹᱜᱤᱫ ᱛᱮ? ᱟᱭᱟᱜ ᱯᱚᱨᱚᱢᱯᱚᱨᱟ, ᱟᱭᱟᱜ ᱴᱨᱮᱰᱤᱥᱚᱱᱟᱞ, ᱟᱹᱫᱤᱵᱟᱹᱥᱤ ᱥᱚᱢᱟᱡᱽ, ᱥᱟᱱᱛᱟᱞ ᱥᱚᱢᱟᱡᱽ ᱨᱮᱱᱟᱜ ᱵᱟᱧᱪᱟᱣ ᱞᱟᱹᱜᱤᱫ ᱛᱮ᱾ ᱞᱟᱹᱭ ᱟᱵᱚᱱ, ᱱᱟᱜᱟᱢ ᱠᱚᱨᱮ ᱵᱚᱱ ᱯᱟᱲᱦᱟᱣ ᱠᱟᱫᱟ ᱥᱮᱵᱚᱱ ᱵᱟᱰᱟᱭ ᱟᱠᱟᱫᱟ, ᱟᱵᱚ ᱛᱤᱞᱠᱟᱹ ᱢᱩᱨᱢᱩ ᱡᱟᱦᱮᱨ ᱛᱷᱟᱱ ᱨᱮ ᱫᱩᱲᱩᱵ ᱠᱟᱛᱮᱫ ᱢᱮᱲᱦᱮᱫ ᱢᱮᱨᱚᱢ ᱵᱟᱝᱢᱟ ᱱᱚᱝᱠᱟᱭ ᱢᱟᱜ ᱛᱚᱯᱟᱜ ᱞᱮᱫᱮᱭᱟ᱾ ᱮᱱᱠᱷᱟᱱ ᱤᱝᱨᱮᱡᱽ ᱯᱟᱫᱽᱨᱤ ᱥᱟᱦᱮᱵᱽ, ᱩᱱᱤ ᱪᱤᱞᱤ ᱵᱤᱞᱤ ᱥᱟᱦᱮᱵᱽ, ᱜᱚᱰ ᱥᱟᱦᱮᱵᱽ ᱰᱚᱵᱚᱜ ᱟᱛᱮ ᱚᱸᱰᱮ ᱠᱷᱚᱡ ᱨᱩᱣᱟᱹᱲ ᱞᱮᱱᱟ ᱡᱮ ᱵᱟᱝ ᱥᱟᱱᱛᱟᱲ ᱠᱚᱢᱤᱭᱩᱱᱤᱴᱤ ᱵᱷᱤᱛᱨᱤ ᱨᱮ ᱱᱚᱝᱠᱟᱱᱟᱜ ᱢᱤᱫᱴᱮᱡ ᱵᱚᱸᱜᱟ ᱵᱩᱨᱩ ᱢᱮᱱᱟᱜ ᱠᱚᱜᱮᱭᱟ᱾ ᱟᱨ ᱱᱚᱣᱟ ᱩᱱ ᱚᱠᱛᱚ ᱨᱮ ᱠᱷᱨᱤᱥᱴᱟᱱ ᱫᱷᱚᱨᱢᱚ ᱠᱚ ᱯᱨᱚᱪᱟᱨᱮᱫ ᱠᱟᱱ ᱛᱟᱦᱮᱱᱟᱠᱚ ᱡᱮ ᱩᱱᱠᱩ ᱠᱷᱨᱤᱥᱴᱟᱱ ᱠᱚᱢᱤᱭᱩᱱᱤᱴᱤ ᱨᱮᱠᱚ ᱟᱹᱜᱩ ᱠᱮᱠᱚᱣᱟ, ᱱᱚᱝᱠᱟᱱᱟᱜ ᱱᱟᱜᱟᱢ ᱛᱮ ᱥᱮ ᱠᱟᱹᱦᱱᱤ ᱛᱟᱞᱟᱛᱮ, ᱚᱞᱚᱜ ᱯᱟᱲᱦᱟᱜ ᱵᱟᱰᱟᱭ ᱟᱠᱟᱱᱟ, ᱯᱟᱲᱦᱟᱣ ᱛᱟᱞᱟᱛᱮ ᱵᱟᱰᱟᱭ ᱧᱟᱢ ᱟᱠᱟᱱᱟ᱾ ᱢᱮᱱᱠᱷᱟᱱ ᱟᱹᱰᱤ ᱫᱩᱨᱵᱷᱟᱜᱽᱜᱚ ᱨᱮᱱᱟᱜ ᱵᱤᱥᱚᱭ, ᱛᱮᱦᱮᱧ ᱡᱷᱟᱲᱠᱷᱚᱸᱰ ᱫᱤᱥᱚᱢ ᱫᱚ ᱟᱹᱫᱤᱵᱟᱹᱥᱤᱭᱟᱜ ᱜᱟᱲ ᱠᱟᱱᱟ, ᱫᱷᱟᱹᱨᱛᱤ ᱡᱟᱠᱟᱛ ᱨᱮᱱ ᱟᱹᱫᱤᱵᱟᱹᱥᱤᱭᱟᱜ ᱜᱟᱲ ᱠᱟᱱᱟ, ᱟᱨ ᱚᱱᱟ ᱞᱟᱹᱜᱤᱫ ᱛᱮ ᱵᱷᱟᱨᱚᱛ ᱥᱚᱨᱠᱟᱨ ᱟᱵᱚ ᱦᱟᱹᱴᱤᱧᱟᱜ ᱵᱚᱱᱟ᱾ ᱟᱨ ᱦᱟᱹᱴᱤᱧ ᱠᱟᱛᱮ ᱡᱷᱟᱲᱠᱷᱚᱸᱰ ᱫᱤᱥᱚᱢ ᱟᱵᱚ ᱨᱟᱡᱽ ᱮ ᱦᱟᱹᱴᱤᱧᱟᱜ ᱵᱚᱱᱟ, ᱟᱨ ᱱᱚᱣᱟ ᱫᱚ ᱟᱹᱫᱤᱵᱟᱹᱥᱤᱭᱟᱜ ᱜᱟᱲ ᱠᱟᱱᱟ, ᱫᱷᱟᱹᱨᱛᱤ ᱡᱟᱠᱟᱛ ᱨᱮᱱ ᱟᱹᱫᱤᱵᱟᱹᱥᱤᱭᱟᱜ ᱜᱟᱲ ᱠᱟᱱᱟ᱾ ᱢᱮᱱᱠᱷᱟᱱ ᱱᱚᱣᱟ ᱜᱟᱲ ᱛᱮᱦᱮᱧ ᱟᱵᱚ ᱠᱚ ᱛᱟᱞᱟ ᱠᱷᱚᱱ ᱠᱚ ᱨᱮᱡ ᱮᱫᱟ, ᱨᱮᱡ ᱠᱟᱛᱮ ᱠᱚ ᱪᱷᱤᱱᱜᱟᱹᱣ ᱮᱫᱟ᱾ ᱟᱨ ᱚᱱᱟ ᱥᱟᱞᱟᱜ ᱛᱮ ᱟᱹᱰᱤ ᱢᱟᱨᱟᱝ ᱱᱤᱭᱟᱹ ᱫᱚ ᱟᱹᱫᱤᱵᱟᱹᱥᱤ ᱥᱮᱱᱴᱤᱢᱮᱱᱴ ᱨᱮᱱᱟᱜ ᱢᱮᱴᱟᱨ ᱠᱟᱱᱟ᱾ ᱫᱮᱥ ᱫᱩᱱᱤᱭᱟᱹ ᱨᱮ ᱯᱩᱨᱟᱹ ᱡᱟᱦᱟᱸ ᱛᱤᱱᱟᱹᱜ ᱜᱮ ᱫᱷᱟᱹᱨᱛᱤ ᱡᱟᱠᱟᱛ ᱨᱮ ᱟᱹᱫᱤᱵᱟᱹᱥᱤ ᱠᱚ ᱢᱮᱱᱟᱜ ᱠᱚᱣᱟ, ᱱᱩᱠᱩᱣᱟᱜ ᱢᱟᱭᱟᱢ ᱛᱮᱦᱮᱧ ᱞᱮᱠᱟᱱ ᱫᱤᱱ ᱞᱚᱞᱚᱜ ᱨᱮᱱᱟᱜ ᱠᱟᱛᱷᱟ ᱛᱟᱦᱮᱸ ᱠᱟᱱᱟ᱾ ᱢᱮᱱᱠᱷᱟᱱ ᱚᱱᱟ ᱧᱮᱞ ᱜᱮ ᱵᱟᱝ ᱧᱮᱞ ᱧᱟᱢᱚᱜ ᱠᱟᱱᱟ, ᱠᱟᱨᱚᱱ ᱟᱹᱫᱤᱵᱟᱹᱥᱤᱭᱟᱜ ᱢᱟᱭᱟᱢ ᱫᱚ ᱯᱩᱨᱟᱹ ᱯᱩᱨᱟᱹ ᱨᱟᱲᱮᱡ ᱪᱟᱵᱟᱣ ᱟᱠᱟᱱᱟ, ᱫᱟᱜ ᱪᱟᱵᱟᱣ ᱟᱠᱟᱱᱟ᱾ ᱱᱤᱭᱟᱹ ᱫᱚ ᱟᱹᱰᱤ ᱢᱟᱨᱟᱝ ᱫᱩᱨᱵᱷᱟᱜᱽᱜᱚ ᱵᱤᱥᱚᱭ ᱠᱟᱱᱟ᱾ ᱛᱮᱦᱮᱧ ᱞᱮᱠᱟᱱ ᱫᱤᱱ ᱟᱹᱰᱤ ᱨᱟᱸᱜᱟᱣ ᱟᱨ ᱜᱚᱨᱚᱡᱽ ᱢᱟᱭᱟᱢ ᱦᱮᱰᱮᱡᱚᱜ ᱨᱮᱱᱟᱜ ᱞᱟᱹᱠᱛᱤ ᱠᱟᱱᱟ᱾ ᱠᱟᱨᱚᱱ ᱯᱟᱨᱟᱥᱱᱟᱛᱷ ᱯᱟᱦᱟᱲ ᱡᱟᱦᱟᱸ ᱠᱚ ᱞᱟᱹᱭᱫᱟ ᱜᱤᱨᱤᱰᱤ ᱡᱤᱞᱟᱹ ᱨᱮᱱᱟᱜ, ᱚᱱᱟ ᱫᱚ ᱢᱟᱨᱟᱝ ᱵᱩᱨᱩ ᱡᱩᱜᱽ ᱡᱟᱦᱮᱨ ᱠᱟᱱᱟ᱾ ᱟᱹᱰᱤ ᱫᱤᱱ, ᱟᱹᱰᱤ ᱥᱮᱫᱟᱭ ᱠᱷᱚᱱ ᱢᱮᱱᱟᱜᱼᱟ ᱢᱟᱨᱟᱝ ᱵᱩᱨᱩ ᱡᱩᱜᱽ ᱡᱟᱦᱮᱨ᱾ ᱢᱮᱱᱠᱷᱟᱱ ᱱᱚᱣᱟ ᱫᱚ ᱟᱹᱫᱤᱵᱟᱹᱥᱤᱭᱟᱜ ᱠᱟᱱᱟ, ᱟᱵᱚᱣᱟᱜ ᱠᱟᱱᱟ, ᱥᱟᱱᱛᱟᱞᱟᱜ ᱠᱟᱱᱟ᱾ ᱢᱮᱱᱠᱷᱟᱱ ᱱᱚᱣᱟ ᱫᱤᱠᱩ ᱵᱟᱵᱽᱲᱮ ᱠᱚ ᱟᱵᱚ ᱱᱚᱰᱮ ᱠᱷᱚᱱ ᱠᱚ ᱨᱮᱡ ᱠᱮᱫᱟ᱾ ᱢᱤᱫ ᱞᱮᱠᱟᱛᱮ ᱢᱟᱨᱟᱝ ᱵᱩᱨᱩ ᱠᱚ ᱟᱵᱚ ᱠᱚ ᱨᱮᱡ ᱠᱮᱫ ᱵᱚᱱᱟ, ᱩᱱᱤ ᱪᱮᱛᱟᱱ ᱨᱮ ᱟᱜᱷᱟᱛ ᱠᱟᱱᱟ, ᱟᱵᱚᱨᱮᱱ ᱤᱥᱥᱚᱨ ᱪᱮᱛᱟᱱ ᱨᱮ, ᱜᱚᱰ ᱪᱮᱛᱟᱱ ᱨᱮ ᱟᱜᱷᱟᱛ ᱠᱟᱱᱟ᱾ ᱢᱮᱱᱠᱷᱟᱱ ᱮᱱᱛᱮ ᱨᱮᱦᱚᱸ ᱟᱹᱫᱤᱵᱟᱹᱥᱤ ᱟᱵᱚ ᱵᱚᱱ ᱛᱷᱤᱨ ᱟᱠᱟᱱᱟ᱾ ᱱᱤᱭᱟᱹ ᱫᱚ ᱟᱹᱰᱤ ᱢᱟᱨᱟᱝ ᱫᱩᱨᱵᱷᱟᱜᱽᱜᱚ ᱟᱨ ᱟᱹᱲᱤᱥ ᱠᱟᱹᱦᱤᱥ ᱨᱮᱱᱟᱜ ᱵᱤᱥᱚᱭ ᱠᱟᱱᱟ᱾ ᱪᱮᱫᱟᱜ ᱥᱮ ᱟᱵᱚ ᱡᱚᱛᱚ ᱠᱷᱚᱱ ᱢᱟᱲᱟᱝ ᱟᱵᱚ ᱡᱟᱦᱟᱸ ᱡᱟᱦᱮᱨ ᱛᱷᱟᱱ, ᱢᱟᱹᱡᱷᱤ ᱛᱷᱟᱱ ᱥᱮ ᱵᱟᱦᱟ, ᱥᱚᱨᱦᱟᱭ, ᱠᱟᱨᱟᱢ ᱮᱢᱟᱱ ᱠᱚᱨᱮ ᱡᱟᱦᱟᱸ ᱛᱷᱟᱱ ᱵᱚᱱ ᱵᱚᱸᱜᱟ ᱵᱩᱨᱩ, ᱡᱚᱛᱚ ᱠᱷᱚᱱ ᱢᱟᱲᱟᱝ ᱨᱮᱜᱮ ᱟᱵᱚ ᱢᱟᱨᱟᱝ ᱵᱩᱨᱩ ᱵᱚᱱ ᱧᱩᱢᱮᱭᱟ᱾ ᱟᱨ ᱢᱟᱨᱟᱝ ᱵᱩᱨᱩ ᱡᱩᱜᱽ ᱡᱟᱦᱮᱨ ᱫᱮᱥ ᱫᱩᱱᱤᱭᱟᱹ ᱨᱮᱱᱟᱜ ᱫᱚ ᱡᱚᱛᱚ ᱠᱷᱚᱱ ᱞᱟᱹᱴᱩ ᱟᱵᱚᱣᱟᱜ ᱡᱟᱦᱮᱨ ᱠᱟᱱᱟ, ᱡᱚᱛᱚ ᱠᱷᱚᱱ ᱞᱟᱹᱴᱩ ᱵᱚᱸᱜᱟ ᱵᱩᱨᱩ ᱠᱟᱱ ᱛᱟᱵᱚᱱᱟ, ᱤᱥᱥᱚᱨ ᱠᱟᱱ ᱛᱟᱵᱚᱱᱟ᱾ ᱟᱨ ᱛᱮᱦᱮᱧ ᱩᱱᱤ ᱟᱵᱚᱨᱮᱱ ᱠᱚ ᱨᱮᱡᱮ ᱠᱟᱱᱟ᱾ ᱨᱮᱡ ᱠᱟᱛᱮᱫ ᱚᱱᱟ ᱯᱩᱨᱟᱹ ᱵᱩᱨᱩ ᱩᱱᱠᱩᱣᱟᱜ ᱴᱟᱨᱜᱮᱴ, ᱩᱱᱠᱩᱣᱟᱜ ᱫᱚᱠᱷᱚᱞ ᱨᱮ ᱢᱮᱱᱟᱜᱼᱟ, ᱥᱮᱵᱚᱱ ᱟᱵᱚᱨᱮᱱ ᱦᱚᱲ ᱠᱚ ᱫᱚᱠᱷᱚᱞ ᱪᱩᱠᱛᱚ ᱦᱚᱪᱚᱜ ᱠᱟᱱᱟ᱾ ᱢᱮᱱᱠᱷᱟᱱ ᱚᱱᱟ ᱮᱨᱤᱭᱟ ᱨᱮ ᱟᱵᱚᱨᱮᱱ ᱦᱚᱲ ᱟᱹᱰᱤ ᱥᱟᱸᱜᱮ ᱢᱮᱱᱟᱜ ᱠᱚᱣᱟ, ᱟᱹᱰᱤ ᱥᱟᱸᱜᱮ ᱟᱛᱳ ᱦᱚᱸ ᱢᱮᱱᱟᱜᱼᱟ, ᱟᱨ ᱡᱩᱜᱽ ᱡᱩᱜᱽ ᱠᱷᱚᱱ ᱢᱮᱱᱟᱜᱼᱟ᱾ ᱱᱤᱭᱟᱹ ᱫᱤᱥᱚᱢ ᱨᱮᱱ ᱵᱷᱩᱢᱤᱯᱩᱛᱨᱚ ᱫᱚᱵᱚᱱ ᱟᱹᱫᱤᱵᱟᱹᱥᱤ ᱥᱟᱱᱛᱟᱲ ᱠᱟᱱ ᱜᱮᱭᱟ᱾ ᱥᱩᱯᱨᱤᱢ ᱠᱳᱨᱴ ᱦᱚᱸᱭ ᱢᱮᱱᱫᱟ, ᱠᱟᱹᱱᱩᱱ ᱦᱚᱸᱭ ᱢᱮᱱᱫᱟ᱾ ᱞᱚᱱᱰᱚᱱ ᱨᱮ ᱱᱤᱭᱟᱹ ᱵᱨᱤᱴᱤᱥ ᱥᱚᱨᱠᱟᱨ ᱚᱠᱛᱚ ᱨᱮ ᱱᱤᱭᱟᱹ ᱨᱮᱱᱟᱜ ᱡᱟᱡᱽᱢᱮᱱᱴ ᱦᱚᱸ ᱦᱩᱭ ᱞᱮᱱᱟ᱾ ᱞᱚᱱᱰᱚᱱ ᱠᱷᱚᱱ ᱦᱚᱸ ᱚᱱᱟ ᱨᱟᱭ ᱵᱚᱱ ᱧᱟᱢ ᱠᱟᱫᱟ, ᱚᱱᱟ ᱢᱟᱨᱟᱝ ᱵᱩᱨᱩ ᱯᱟᱨᱟᱥᱱᱟᱛᱷ ᱫᱚ ᱱᱚᱣᱟ ᱫᱚ ᱟᱹᱫᱤᱵᱟᱹᱥᱤᱭᱟᱜ ᱠᱟᱱ ᱜᱮᱭᱟ, ᱱᱩᱠᱩ ᱫᱚ ᱤᱥᱥᱚᱨ ᱠᱟᱱ ᱜᱮᱭᱟᱭ ᱱᱩᱭ ᱫᱚ, ᱟᱨ ᱱᱚᱣᱟ ᱵᱩᱨᱩ ᱫᱚ ᱩᱱᱠᱩᱣᱟᱜ ᱠᱟᱱ ᱜᱮᱭᱟ᱾ ᱱᱚᱣᱟ ᱦᱚᱸ ᱟᱵᱚ ᱠᱚ ᱮᱢ ᱟᱠᱟᱫ ᱵᱚᱱᱟ ᱨᱟᱭ᱾ ᱮᱱᱛᱮ ᱨᱮᱦᱚᱸ ᱛᱮᱦᱮᱧ ᱡᱷᱟᱲᱠᱷᱚᱸᱰ ᱨᱮᱱ ᱢᱩᱠᱠᱷᱚᱢᱚᱱᱛᱨᱤ ᱱᱩᱭ ᱞᱟᱡᱟᱣ ᱡᱟᱹᱨᱩᱲ, ᱥᱟᱱᱛᱟᱞ ᱠᱟᱱᱟᱭ᱾ ᱢᱤᱫᱴᱮᱱ ᱥᱟᱱᱛᱟᱞ ᱦᱩᱭ ᱠᱟᱛᱮ ᱥᱟᱱᱛᱟᱞ ᱫᱤᱥᱚᱢ ᱱᱤᱭᱟᱹ ᱟᱹᱫᱤᱵᱟᱹᱥᱤᱭᱟᱜ ᱜᱟᱲ ᱠᱟᱱᱟ, ᱡᱷᱟᱲᱠᱷᱚᱸᱰ ᱫᱤᱥᱚᱢ ᱠᱟᱱᱟ, ᱟᱨ ᱫᱤᱠᱩ ᱛᱩᱨᱮ ᱯᱩᱨᱟᱹ ᱡᱷᱟᱲᱠᱷᱚᱸᱰ ᱫᱤᱥᱚᱢᱮ ᱟᱡ ᱵᱟᱵᱟ ᱢᱟᱭ ᱟᱹᱠᱷᱨᱤᱧ ᱞᱮᱫᱟ, ᱱᱤᱛᱚᱜ ᱫᱚ ᱢᱟᱨᱟᱝ ᱵᱩᱨᱩ ᱦᱚᱸᱭ ᱟᱹᱠᱷᱨᱤᱧ ᱠᱟᱭ ᱠᱟᱱᱟ ᱫᱤᱠᱩ ᱴᱷᱮᱡ᱾ ᱱᱤᱭᱟᱹ ᱠᱚ ᱡᱚᱛᱚ ᱠᱷᱚᱱ ᱞᱟᱡᱟᱣ ᱟᱨ ᱦᱟᱨᱠᱮᱛ ᱨᱮᱱᱟᱜ ᱵᱤᱥᱚᱭ ᱫᱚ ᱪᱮᱫ ᱦᱚᱸ ᱵᱟᱭ ᱦᱩᱭ ᱫᱟᱲᱮᱭᱟᱜᱼᱟ᱾ ᱛᱚᱵᱮ ᱱᱚᱣᱟ ᱜᱮ ᱤᱧᱟᱹᱜ ᱫᱩᱠ ᱨᱮᱱᱟᱜ ᱠᱟᱛᱷᱟ, ᱡᱮ ᱩᱱᱟᱹᱜ ᱫᱤᱥᱚᱢ ᱨᱮ, ᱡᱷᱟᱲᱠᱷᱚᱸᱰ ᱫᱤᱥᱚᱢ ᱨᱮ ᱩᱱᱟᱹᱜ ᱜᱟᱱ ᱦᱚᱲ ᱢᱮᱱᱟᱜ ᱠᱚᱣᱟ, ᱵᱟᱫ ᱵᱟᱹᱠᱤ ᱨᱟᱡᱽ ᱠᱚᱨᱮ ᱢᱮᱱᱟᱜ ᱠᱚᱣᱟ, ᱫᱮᱥ ᱫᱩᱱᱤᱭᱟᱹ ᱨᱮ ᱢᱮᱱᱟᱜ ᱠᱚᱣᱟ, ᱢᱮᱱᱠᱷᱟᱱ ᱫᱮᱥ ᱫᱩᱱᱤᱭᱟᱹ ᱨᱮ ᱱᱤᱭᱟᱹ ᱟᱸᱫᱳᱲ ᱥᱮ ᱟᱱᱫᱳᱞᱚᱱ ᱥᱮ ᱱᱤᱭᱟᱹ ᱨᱮᱱᱟᱜ ᱯᱨᱚᱛᱤᱵᱟᱫ ᱦᱩᱭᱩᱜ ᱞᱟᱹᱠᱛᱤ ᱛᱟᱦᱮᱸ ᱠᱟᱱᱟ, ᱢᱮᱱᱠᱷᱟᱱ ᱱᱤᱛ ᱫᱷᱟᱹᱵᱤᱡ ᱦᱚᱸ ᱵᱟᱝ ᱧᱮᱞ ᱧᱟᱢᱚᱜ ᱠᱟᱱᱟ᱾ ᱢᱤᱫᱴᱮᱡ ᱜᱮ ᱱᱮᱛᱟ ᱱᱤᱭᱟᱹ ᱫᱤᱥᱚᱢ ᱨᱮ, ᱢᱤᱫᱴᱮᱡ ᱜᱮ ᱱᱤᱭᱟᱹ ᱵᱷᱟᱨᱚᱛ ᱫᱤᱥᱚᱢ ᱨᱮ, ᱢᱤᱫᱴᱮᱡ ᱜᱮ ᱱᱮᱛᱟ ᱱᱩᱭ ᱯᱟᱹᱨᱥᱤ ᱡᱤᱛᱠᱟᱹᱨᱤᱭᱟᱹ ᱡᱤᱣᱮᱫ ᱵᱚᱸᱜᱟ ᱥᱟᱞᱠᱷᱟᱱ ᱢᱩᱨᱢᱩ᱾ ᱱᱩᱭ ᱜᱮ ᱚᱸᱰᱮᱱᱟᱜ ᱡᱷᱟᱲᱠᱷᱚᱸᱰ ᱫᱤᱥᱚᱢ, ᱡᱷᱟᱲᱠᱷᱚᱸᱰ ᱨᱮᱱᱟᱜ CNT SPT ᱠᱟᱹᱱᱩᱱ ᱥᱤᱵᱩ ᱥᱚᱨᱮᱱ, ᱦᱮᱢᱚᱱᱛ ᱥᱚᱨᱮᱱ ᱵᱟᱨ ᱫᱚᱢ ᱠᱤᱱ ᱞᱚᱝᱜᱷᱚᱱ ᱞᱮᱫᱟ, ᱱᱚᱣᱟ ᱦᱚᱸ ᱠᱮᱥ ᱠᱟᱛᱮ ᱡᱤᱛᱠᱟᱹᱨ ᱦᱚᱪᱚ ᱠᱮᱫᱟ᱾ ᱯᱮᱥᱟ ᱠᱟᱹᱱᱩᱱ, ᱱᱚᱣᱟ ᱦᱚᱸ ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩ ᱡᱤᱛᱠᱟᱹᱨ ᱦᱚᱪᱚ ᱠᱮᱫᱟ᱾ ᱥᱟᱱᱛᱟᱞᱤ ᱨᱟᱡᱽ, ᱥᱟᱱᱛᱟᱞᱤ ᱵᱷᱟᱥᱟ 2003 ᱥᱟᱞ 22ᱥᱮ ᱰᱤᱥᱮᱢᱵᱚᱨ, ᱱᱚᱣᱟ ᱦᱚᱸ ᱥᱟᱞᱠᱷᱟᱱ ᱢᱩᱨᱢᱩ ᱜᱮ ᱡᱤᱛᱠᱟᱹᱨ ᱦᱚᱪᱚ ᱠᱮᱫᱟ᱾ ᱥᱤᱫᱩ ᱠᱟᱹᱱᱦᱩ ᱰᱟᱠ ᱴᱤᱠᱤᱴ, ᱱᱚᱣᱟ ᱦᱚᱸ ᱥᱟᱞᱠᱷᱟᱱ ᱢᱩᱨᱢᱩ ᱜᱮ ᱡᱤᱛᱠᱟᱹᱨ ᱦᱚᱪᱚ ᱠᱮᱫᱟ᱾ ᱟᱨ ᱛᱮᱦᱮᱧ ᱯᱟᱨᱟᱥᱱᱟᱛᱷ ᱢᱟᱨᱟᱝ ᱵᱩᱨᱩ ᱵᱟᱧᱪᱟᱣ ᱞᱟᱹᱜᱤᱫ ᱱᱚᱣᱟ ᱦᱚᱸ ᱥᱟᱞᱠᱷᱟᱱ ᱢᱩᱨᱢᱩ ᱜᱮ ᱡᱤᱣᱤ ᱟᱞᱟᱭᱫᱟ᱾ ᱟᱨ ᱦᱚᱸ ᱫᱮᱥ ᱫᱩᱱᱤᱭᱟᱹ ᱨᱮ ᱱᱤᱛᱚᱜ ᱦᱚᱸ ᱫᱮᱥ ᱫᱩᱱᱤᱭᱟᱹ ᱨᱮ ᱱᱤᱭᱟᱹ ᱟᱸᱫᱳᱲ ᱟᱹᱫᱤᱵᱟᱹᱥᱤ ᱥᱮᱸᱜᱮᱞ ᱚᱵᱷᱤᱡᱟᱱ ᱯᱟᱦᱴᱟ ᱥᱮᱫ ᱠᱷᱚᱱ ᱪᱟᱞᱟᱜ ᱠᱟᱱᱟ᱾ 17 ᱛᱟᱹᱨᱤᱠᱷ ᱦᱟᱸᱜ ᱯᱨᱚᱛᱛᱮᱠᱴᱤ 50 ᱡᱤᱞᱟᱹ ᱨᱮᱜᱮ, ᱵᱷᱟᱨᱚᱛ ᱫᱤᱥᱚᱢ ᱨᱮᱱᱟᱜ 50 ᱡᱤᱞᱟᱹ ᱨᱮ DM ᱴᱷᱮᱱ ᱫᱷᱚᱨᱱᱟ ᱢᱮᱱᱟᱜᱼᱟ 17 ᱛᱟᱹᱨᱤᱠᱷ᱾ ᱟᱨᱦᱚᱸ ᱚᱱᱠᱟᱜᱮ 30 ᱛᱟᱹᱨᱤᱠᱷ ᱢᱟᱨᱥᱟᱞ ᱡᱩᱞᱩᱥ ᱢᱮᱱᱟᱜᱼᱟ᱾ ᱚᱱᱠᱟᱜᱮ ᱟᱨᱦᱚᱸ 26, 27 ᱱᱚᱝᱠᱟ ᱨᱮᱞᱤ ᱢᱟᱫᱽᱫᱷᱚᱢ ᱛᱮ, ᱵᱟᱫ ᱵᱟᱹᱠᱤ ᱢᱟᱫᱽᱫᱷᱚᱢ ᱛᱮ ᱱᱚᱝᱠᱟ ᱦᱟᱸᱜ ᱜᱟᱞᱢᱟᱨᱟᱣ ᱪᱟᱞᱟᱜ ᱠᱟᱱᱟ, ᱛᱟᱠᱤ ᱱᱤᱭᱟᱹ ᱯᱟᱨᱟᱥᱱᱟᱛᱷ ᱢᱟᱨᱟᱝ ᱵᱩᱨᱩ ᱟᱵᱚ ᱵᱚᱱ ᱡᱤᱣᱮᱫ ᱥᱮᱵᱚᱱ ᱵᱟᱧᱪᱟᱣ ᱨᱩᱣᱟᱹᱲ ᱫᱟᱲᱮᱭᱟᱜ ᱢᱟ᱾ ᱛᱚ ᱤᱧᱟᱹᱜ ᱫᱩᱨᱵᱷᱟᱜᱽᱜᱚ ᱵᱤᱥᱚᱭ ᱟᱞᱮ ᱯᱟᱦᱴᱟ ᱥᱮᱫ ᱠᱷᱚᱱ, ᱡᱮ ᱱᱤᱭᱟᱹ ᱯᱟᱨᱟᱥᱱᱟᱛᱷ ᱢᱟᱨᱟᱝ ᱵᱩᱨᱩ ᱢᱟ ᱡᱚᱛᱚ ᱦᱚᱲᱟᱜ ᱠᱟᱱᱟ, ᱱᱩᱭ ᱢᱟᱨᱟᱝ ᱵᱩᱨᱩ ᱢᱟ ᱡᱚᱛᱚ ᱦᱚᱲ ᱨᱮᱱ ᱠᱟᱱᱟ᱾ ᱛᱟᱦᱚᱞᱮ ᱡᱚᱛᱚ ᱦᱚᱲᱟᱜ ᱡᱟᱦᱟᱸ ᱡᱟᱦᱟᱸ ᱥᱚᱝᱜᱚᱴᱷᱚᱱ ᱨᱮ ᱢᱮᱱᱟᱜ ᱵᱚᱱᱟ, ᱡᱮ ᱟᱯᱱᱟᱨ ᱟᱯᱱᱟᱨ ᱵᱮᱱᱟᱨ ᱛᱮ, ᱟᱯᱱᱟᱨ ᱟᱯᱱᱟᱨ ᱥᱚᱝᱜᱚᱴᱷᱚᱱ ᱦᱚᱛᱮ ᱛᱮ, ᱱᱤᱭᱟᱹ ᱢᱟ ᱥᱮᱱᱴᱤᱢᱮᱱᱴ ᱨᱮᱱᱟᱜ ᱠᱟᱛᱷᱟ ᱛᱟᱦᱮᱸ ᱠᱟᱱᱟ, ᱛᱮᱦᱮᱧ ᱟᱸᱫᱳᱲ ᱨᱮᱱᱟᱜ ᱞᱟᱹᱠᱛᱤ ᱛᱟᱦᱮᱸ ᱠᱟᱱᱟ, ᱢᱮᱱᱠᱷᱟᱱ ᱠᱚ ᱥᱚᱝᱜᱚᱴᱷᱚᱱ ᱫᱚ ᱪᱮᱫ ᱞᱟᱹᱜᱤᱫ ᱠᱚ ᱥᱚᱝᱜᱚᱴᱷᱚᱱ ᱫᱟ? ᱛᱟᱨ ᱢᱟᱱᱮ ᱞᱟᱡ ᱟᱨ ᱯᱚᱨᱤᱵᱟᱨ ᱞᱟᱹᱜᱤᱫ, ᱟᱠᱚᱣᱟᱜ ᱠᱟᱴ ᱢᱟᱱᱮ ᱞᱟᱹᱜᱤᱫ, ᱯᱚᱠᱮᱴ ᱢᱟᱱᱤ ᱞᱟᱹᱜᱤᱫ, ᱱᱤᱭᱟᱹ ᱞᱟᱹᱜᱤᱫ ᱜᱮᱠᱚ ᱥᱚᱝᱜᱚᱴᱷᱚᱱ ᱫᱟ, ᱱᱤᱭᱟᱹ ᱞᱟᱹᱜᱤᱫ ᱠᱚ ᱨᱟᱡᱽᱱᱤᱛᱤ ᱫᱟ, ᱠᱟᱨᱚᱱ ᱥᱚᱢᱟᱡᱽ ᱵᱟᱧᱪᱟᱣ ᱞᱟᱹᱜᱤᱫ ᱫᱚ ᱵᱟᱠᱚ ᱨᱟᱡᱽᱱᱤᱛᱤ ᱫᱟ᱾ ᱡᱚᱛᱚ ᱠᱷᱚᱡ ᱟᱹᱫᱤᱵᱟᱹᱥᱤ ᱠᱚ ᱛᱟᱞᱟᱨᱮ, ᱥᱟᱱᱛᱟᱲ ᱥᱚᱢᱟᱡᱽ ᱛᱟᱞᱟᱨᱮ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ ᱠᱚᱣᱟ, ᱨᱟᱡᱽᱱᱤᱛᱤ ᱯᱚᱞᱤᱴᱤᱠᱮᱞ ᱫᱚᱞ ᱢᱮᱱᱟᱜ ᱠᱚᱣᱟ, ᱱᱩᱠᱩ ᱟᱹᱫᱤᱵᱟᱹᱥᱤ ᱥᱚᱢᱟᱡᱽ ᱠᱚ ᱫᱷᱳᱠᱟᱭᱮᱫᱟ, ᱢᱟᱨᱟᱝ ᱵᱩᱨᱩ ᱠᱚ ᱫᱷᱳᱠᱟᱭᱮᱫᱮ ᱠᱟᱱᱟ᱾ ᱱᱩᱠᱩ ᱛᱤᱥ ᱦᱚᱸ ᱤᱠᱟᱹ ᱵᱟᱠᱚ ᱧᱟᱢᱟ᱾ ᱚᱱᱟ ᱞᱟᱹᱜᱤᱫ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱟᱞᱮ ᱞᱮ ᱪᱮᱥᱴᱟᱭᱮᱫᱟ, ᱟᱞᱮᱭᱟᱜ ᱠᱩᱨᱩᱢᱩᱴᱩ ᱛᱮ, ᱯᱟᱹᱨᱥᱤ ᱡᱤᱛᱠᱟᱹᱨᱤᱭᱟᱹ ᱥᱟᱞᱠᱷᱟᱱ ᱢᱩᱨᱢᱩᱣᱟᱜ ᱠᱩᱨᱩᱢᱩᱴᱩ ᱛᱮ ᱱᱩᱭ ᱢᱟᱨᱟᱝ ᱵᱩᱨᱩ ᱯᱟᱨᱟᱥᱱᱟᱛᱷ ᱯᱟᱦᱟᱲ, ᱡᱟᱦᱟᱸ ᱠᱚ ᱫᱤᱠᱩ ᱛᱮᱠᱚ ᱢᱮᱛᱟᱜ ᱠᱟᱱᱟ, ᱟᱵᱚ ᱛᱮ ᱢᱟᱨᱟᱝ ᱵᱩᱨᱩ ᱡᱩᱜᱽ ᱡᱟᱦᱮᱨ ᱟᱞᱮ ᱞᱮ ᱵᱟᱧᱪᱟᱣ ᱜᱮᱭᱟ᱾ ᱱᱤᱭᱟᱹ ᱜᱮ ᱟᱞᱮᱭᱟᱜ ᱠᱟᱛᱷᱟ᱾ ᱟᱨ ᱥᱟᱢᱟᱝ ᱥᱮ ᱦᱮᱢᱚᱱᱛ ᱥᱚᱨᱮᱱ ᱦᱚᱸ ᱱᱤᱛᱚᱜ ᱢᱟ ᱪᱮᱫ ᱦᱚᱸ ᱵᱟᱭ ᱨᱚᱲ ᱮᱫᱟ ᱥᱮ ᱨᱚᱲ ᱮᱫᱟ, ᱱᱚᱝᱠᱟᱱᱟᱜ ᱡᱟᱦᱟᱱᱟᱜ ᱟᱸᱡᱚᱢ ᱟᱨᱮ, ᱱᱩᱭ ᱦᱮᱢᱚᱱᱛ ᱥᱚᱨᱮᱱ ᱢᱟ ᱡᱷᱟᱲᱠᱷᱚᱸᱰ ᱫᱤᱥᱚᱢ ᱟᱹᱠᱷᱨᱤᱧ ᱠᱮᱫᱟ, ᱫᱤᱠᱩ ᱴᱷᱮᱱ ᱟᱹᱠᱷᱨᱤᱧ ᱠᱮᱫᱟ᱾ ᱛᱤᱱᱟᱹᱜ ᱫᱚ ᱥᱤᱫᱩ ᱢᱩᱨᱢᱩ ᱨᱮᱱ ᱵᱚᱝᱥᱚᱫᱷᱚᱨ ᱨᱟᱢᱮᱥᱣᱚᱨ ᱢᱩᱨᱢᱩ ᱠᱚ ᱜᱚᱡ ᱠᱮᱫᱮᱭᱟ, ᱱᱤᱛ ᱫᱷᱟᱹᱵᱤᱡ ᱛᱮ ᱪᱮᱫ ᱵᱟᱭ ᱪᱤᱠᱟ ᱞᱮᱫᱟ᱾ ᱱᱟᱛᱮ ᱱᱩᱭ ᱯᱟᱦᱟᱲᱤᱭᱟ ᱠᱩᱲᱤ ᱠᱚ ᱜᱚᱡ ᱠᱮᱫᱮᱭᱟ, ᱪᱮᱫ ᱦᱚᱸ ᱵᱟᱭ ᱪᱤᱠᱟ ᱞᱮᱫᱟ, ᱪᱮᱫ ᱜᱮ ᱵᱟᱭ ᱪᱤᱠᱟ ᱞᱮᱫᱟ᱾ ᱱᱩᱭ ᱫᱚ ᱫᱤᱠᱩ ᱨᱮᱱ ᱜᱩᱞᱟᱢ ᱠᱟᱱᱟᱭ, ᱮᱠ ᱱᱟᱢᱵᱟᱨ ᱱᱩᱭ ᱫᱚ ᱫᱟᱞᱟᱞ ᱠᱟᱱᱟ, ᱥᱚᱨᱛᱚ ᱟᱨ ᱫᱟᱞᱟᱞ ᱠᱟᱱᱟ᱾ ᱡᱷᱟᱲᱠᱷᱚᱸᱰ ᱟᱹᱠᱷᱨᱤᱧᱤᱡ ᱠᱟᱱᱟ, ᱫᱤᱠᱩ ᱴᱷᱮᱱ ᱱᱤᱭᱟᱹ ᱡᱷᱟᱲᱠᱷᱚᱸᱰ ᱮ ᱡᱤᱢᱟᱹ ᱠᱟᱜ ᱠᱟᱱᱟ ᱟᱨ ᱢᱟᱨᱟᱝ ᱵᱩᱨᱩ ᱦᱚᱸᱭ ᱡᱤᱢᱟᱹ ᱠᱟᱫᱮᱭᱟ᱾ ᱱᱩᱭ ᱛᱤᱥ ᱦᱚᱸ ᱤᱠᱟᱹ ᱵᱟᱭ ᱧᱟᱢᱟ᱾ ᱚᱱᱟ ᱞᱟᱹᱜᱤᱫ ᱛᱮ ᱟᱞᱮᱭᱟᱜ ᱱᱮᱦᱚᱨ ᱟᱨ ᱟᱨᱫᱟᱥ ᱛᱟᱦᱮᱱ ᱠᱟᱱᱟ, ᱡᱷᱟᱲᱠᱷᱚᱸᱰ ᱟᱹᱫᱤᱵᱟᱹᱥᱤ ᱡᱟᱦᱟᱸ ᱛᱤᱱᱟᱹᱜ ᱢᱮᱱᱟᱜ ᱵᱚᱱ, ᱡᱚᱛᱚ ᱡᱟᱜᱽᱣᱟᱨᱚᱜ ᱯᱮ ᱟᱨ ᱧᱮᱞᱮ ᱯᱮ, ᱚᱠᱚᱭ ᱠᱟᱱᱟᱭ ᱜᱟᱛᱮ ᱟᱨ ᱚᱠᱚᱭ ᱠᱟᱱᱟᱭ ᱵᱟᱹᱭᱨᱤ᱾ ᱱᱩᱭ ᱟᱵᱚ ᱵᱚᱱ ᱧᱮᱞ ᱩᱨᱩᱢᱮ, ᱱᱩᱭ ᱦᱮᱢᱚᱱᱛ ᱥᱚᱨᱮᱱ ᱟᱨ ᱥᱤᱵᱩ ᱥᱚᱨᱮᱱ᱾ ᱱᱩᱭ ᱫᱚ ᱜᱩᱨᱩ ᱫᱚ ᱵᱟᱝ ᱠᱟᱱᱟᱭ, ᱱᱩᱭ ᱫᱚ ᱦᱚᱲ ᱜᱚᱜᱚᱡ ᱜᱩᱨᱩ ᱠᱟᱱᱟᱭ᱾ ᱜᱩᱨᱩᱡᱤ ᱫᱚ ᱵᱟᱝ ᱠᱟᱱᱟᱭ, ᱱᱩᱭ ᱫᱚ ᱦᱚᱲ ᱜᱚᱜᱚᱡ ᱜᱩᱨᱩᱡᱤ ᱠᱟᱱᱟᱭ, ᱫᱤᱥᱚᱢ ᱜᱚᱜᱚᱡ ᱜᱩᱨᱩᱡᱤ ᱠᱟᱱᱟᱭ᱾ ᱦᱮᱢᱚᱱᱛ ᱥᱚᱨᱮᱱ ᱦᱚᱸ ᱱᱩᱭ ᱫᱚ ᱡᱷᱟᱲᱠᱷᱚᱸᱰ ᱟᱹᱠᱷᱨᱤᱧᱤᱡ ᱜᱩᱨᱩ ᱠᱟᱱᱟᱭ, ᱡᱷᱟᱲᱠᱷᱚᱸᱰ ᱟᱹᱠᱷᱨᱤᱧᱤᱡ, ᱟᱹᱫᱤᱵᱟᱹᱥᱤ ᱟᱹᱠᱷᱨᱤᱧᱤᱡ, ᱥᱟᱱᱛᱟᱞ ᱟᱹᱠᱷᱨᱤᱧᱤᱡ ᱱᱮᱛᱟ ᱠᱟᱱᱟᱭ᱾ ᱟᱹᱫᱤᱵᱟᱹᱥᱤ ᱵᱟᱧᱪᱟᱣᱤᱡ ᱟᱨ ᱥᱟᱱᱛᱟᱞ ᱵᱟᱧᱪᱟᱣᱤᱡ ᱱᱮᱛᱟ ᱫᱚ ᱵᱟᱝ ᱠᱟᱱᱟ᱾ ᱡᱩᱫᱤ ᱵᱟᱧᱪᱟᱣ ᱠᱚᱜᱼᱟ, ᱡᱩᱫᱤ ᱛᱟᱦᱮᱸ ᱠᱚᱜᱼᱟ, ᱮᱱᱠᱷᱟᱱ ᱫᱤᱠᱩ ᱴᱷᱮᱡ ᱫᱚ, ᱱᱩᱠᱩ ᱡᱮᱱ ᱴᱷᱮᱡ ᱫᱚ ᱚᱱᱟ ᱡᱷᱟᱲᱠᱷᱚᱸᱰ ᱡᱟᱦᱟᱸ ᱢᱟᱨᱟᱝ ᱵᱩᱨᱩ ᱫᱚ ᱵᱟᱭ ᱡᱤᱢᱟᱹ ᱠᱮᱭᱟ᱾ ᱱᱩᱭ ᱞᱟᱡᱟᱜ ᱡᱟᱹᱨᱩᱲ, ᱱᱩᱭ ᱞᱟᱡᱟ ᱛᱟᱭ ᱠᱩᱴᱨᱟᱹᱜ ᱡᱟᱹᱨᱩᱲ᱾ ᱱᱩᱭ ᱱᱚᱝᱠᱟᱱ ᱱᱮᱛᱟ ᱫᱚ ᱛᱤᱥ ᱦᱚᱸ ᱵᱟᱠᱚ ᱡᱟᱱᱟᱢᱚᱜᱼᱟ᱾ ᱠᱤᱪᱷᱩ ᱜᱟᱱ JMM ᱨᱮᱱ ᱱᱮᱛᱟ ᱠᱚ ᱧᱮᱞᱚᱜ ᱠᱟᱱᱟ ᱡᱮ ᱚᱱᱟ ᱵᱤᱨᱳᱫᱷ ᱨᱮ, JMM ᱵᱤᱨᱳᱫᱷ ᱨᱮᱠᱚ ᱥᱮ ᱯᱚᱨᱮᱥᱱᱟᱛᱷ ᱚᱱᱟ ᱯᱟᱦᱟᱲ ᱥᱮ ᱢᱟᱨᱟᱝ ᱵᱩᱨᱩ ᱯᱟᱦᱟᱲ ᱧᱩᱛᱩᱢ ᱛᱮᱠᱚ ᱟᱱᱫᱳᱞᱚᱱ ᱮᱫᱟ ᱡᱮᱱᱚ ᱠᱚ ᱧᱟᱢ ᱨᱩᱣᱟᱹᱲ, ᱢᱮᱱᱠᱷᱟᱱ ᱩᱱᱠᱩ ᱨᱮᱱ ᱟᱠᱚᱨᱮᱱ ᱞᱟᱹᱴᱩ ᱥᱚᱨᱠᱟᱨ ᱜᱮ ᱱᱚᱣᱟᱭ ᱟᱹᱠᱷᱨᱤᱧ ᱠᱮᱫᱟ᱾ ᱱᱚᱣᱟ ᱵᱟᱵᱚᱫ ᱛᱮ ᱪᱮᱫ ᱵᱮᱱ ᱞᱟᱹᱭ ᱠᱮᱭᱟ? ᱟᱨᱮ, ᱚᱱᱟ ᱫᱚ ᱱᱟᱴᱚᱠ ᱠᱟᱱᱟ᱾ ᱢᱟᱭᱟ, ᱟᱢ ᱫᱚ ᱱᱟᱥᱮ ᱛᱷᱤᱨ ᱧᱚᱜ ᱠᱚᱢ, ᱟᱵᱚᱨᱮᱱ ᱦᱚᱲ ᱥᱟᱢᱴᱟᱣ ᱠᱚ ᱛᱟᱵᱚᱱ ᱢᱮ, ᱟᱨ ᱤᱧ ᱫᱚ ᱦᱟᱸᱜ ᱱᱚᱛᱮᱧ ᱟᱹᱠᱷᱨᱤᱧ ᱦᱚᱨᱟᱭᱟ᱾ ᱢᱟᱱᱮ ᱟᱠᱚᱨᱮᱱ ᱦᱚᱲ ᱵᱟᱝ ᱫᱟᱹᱲ ᱦᱚᱪᱚ ᱠᱚ ᱞᱟᱹᱜᱤᱫ, ᱠᱟᱨᱚᱱ ᱵᱚᱠᱟ ᱦᱚᱲ ᱵᱚᱠᱟ ᱵᱮᱱᱟᱣ ᱠᱚ ᱞᱟᱹᱜᱤᱫ ᱛᱮ ᱱᱚᱣᱟ ᱱᱟᱴᱚᱠ ᱫᱚ ᱵᱟᱝ ᱪᱟᱞᱟᱜᱼᱟ᱾ ᱴᱷᱤᱠ ᱜᱮᱭᱟ, ᱱᱚᱣᱟ ᱱᱟᱴᱚᱠ ᱫᱚ ᱵᱟᱝ ᱪᱟᱞᱟᱜᱼᱟ᱾ ᱟᱠᱚᱨᱮᱱ ᱢᱩᱠᱠᱷᱚᱢᱚᱱᱛᱨᱤ ᱟᱠᱚᱨᱮᱱ ᱜᱮ ᱥᱤᱜᱽᱱᱮᱪᱟᱨ ᱠᱟᱛᱮ ᱮᱢ ᱠᱟᱫᱟ, ᱩᱱ ᱥᱚᱢᱚᱭ ᱫᱚ ᱚᱠᱟᱨᱮᱢ ᱛᱟᱦᱮᱸ ᱠᱟᱱᱟ? ᱟᱯᱮ ᱫᱚ ᱚᱠᱟ ᱨᱮᱯᱮ ᱛᱟᱦᱮᱸ ᱠᱟᱱᱟ ᱡᱮ ᱩᱱᱟᱹᱜ ᱜᱟᱱ MLA, MP ᱢᱮᱱᱟᱜ ᱯᱮᱭᱟ ᱟᱹᱫᱤᱵᱟᱹᱥᱤ ᱨᱮᱱ? ᱪᱮᱫ ᱵᱟᱭ ᱤᱭᱟᱹ ᱫᱟᱲᱮ ᱠᱮᱭᱟ? ᱪᱮᱫ ᱩᱱᱤ ᱫᱚ ᱫᱤᱠᱩ ᱨᱮᱱ ᱠᱟᱱᱟ ᱥᱮ ᱱᱚᱣᱟ ᱫᱚ ᱫᱤᱠᱩ ᱡᱷᱟᱲᱠᱷᱚᱸᱰ ᱠᱟᱱᱟ? ᱪᱮᱫ ᱠᱚ ᱢᱮᱛᱟᱜ ᱠᱟᱱᱟ, ᱚᱱᱟ ᱫᱚ ᱫᱤᱠᱩᱣᱟᱜ ᱠᱟᱱᱟ᱾ ᱛᱚ ᱱᱚᱣᱟ ᱜᱮ ᱱᱤᱥᱪᱤᱛᱚᱜ ᱠᱟᱱᱟ᱾ ᱚᱱᱟ ᱫᱚ, ᱚᱱᱟ ᱠᱷᱟᱹᱛᱤᱨ ᱛᱮ ᱱᱩᱭ ᱫᱚ ᱫᱤᱠᱩ ᱞᱟᱹᱜᱤᱫ ᱠᱟᱱᱟᱭ, ᱫᱤᱠᱩ ᱥᱟᱨᱛᱷᱚᱵᱟᱡᱤ ᱦᱚᱲ ᱠᱟᱱᱟᱭ᱾ ᱡᱷᱟᱲᱠᱷᱚᱸᱰ ᱟᱹᱠᱷᱨᱤᱧᱮ ᱫᱷᱩᱨᱟᱹᱣ ᱠᱟᱱᱟ᱾ ᱟᱡ ᱵᱟᱵᱟ ᱠᱷᱮᱛ ᱯᱩᱨᱟᱹ 3.5 ᱠᱟᱨᱳᱲ ᱛᱮ ᱟᱹᱠᱷᱨᱤᱧ ᱞᱮᱫᱟ᱾ ᱟᱡ ᱱᱤᱛᱚᱜ ᱯᱩᱨᱟᱹ ᱢᱟᱨᱟᱝ ᱵᱩᱨᱩ ᱟᱨ ᱡᱟᱦᱟᱸ ᱛᱤᱱᱟᱹᱜ ᱵᱚᱸᱜᱟ ᱵᱩᱨᱩ ᱠᱚ ᱢᱮᱱᱟᱜ ᱠᱚᱣᱟ, ᱡᱚᱛᱚ ᱥᱟᱱᱟᱢ ᱚᱱᱟ ᱱᱩᱭ ᱫᱤᱠᱩ ᱴᱷᱮᱡ ᱥᱟᱱᱟᱢᱟᱜ ᱜᱮ ᱡᱤᱢᱟᱹ ᱠᱟᱜ ᱠᱟᱱᱟ᱾ ᱱᱤᱭᱟᱹ ᱜᱮ ᱩᱱᱠᱤᱱᱟᱜ᱾ ᱡᱟᱦᱟᱸ ᱚᱸᱰᱮ ᱚᱱᱟ ᱧᱩᱛᱩᱢ ᱛᱮ JMM ᱨᱮᱱ MLA ᱠᱚᱜᱮ ᱠᱚ ᱵᱤᱨᱳᱫᱷ ᱫᱟ, ᱱᱚᱣᱟ ᱡᱮᱱᱚ ᱵᱚᱱ ᱧᱟᱢ ᱨᱩᱣᱟᱹᱲ ᱢᱟ᱾ ᱢᱮᱱᱠᱷᱟᱱ ᱩᱱᱠᱩ ᱤᱥᱛᱤᱯᱷᱟ ᱵᱟᱠᱚ ᱮᱢ ᱫᱟᱲᱮ ᱠᱮᱭᱟ ᱡᱮ ᱱᱩᱭ ᱥᱚᱨᱠᱟᱨ ᱨᱮ ᱵᱟᱹᱲᱤᱡ ᱮ ᱠᱟᱹᱢᱤᱭᱮᱫᱟ, ᱱᱚᱝᱠᱟᱱᱟᱜ? ᱦᱮᱸ, ᱪᱮᱫᱟᱜ ᱵᱟᱝ? ᱱᱚᱣᱟ ᱢᱟ ᱟᱠᱚ ᱤᱥᱛᱤᱯᱷᱟ ᱡᱟᱹᱨᱩᱲ᱾ ᱟᱨ ᱟᱵᱚ ᱟᱹᱫᱤᱵᱟᱹᱥᱤ ᱥᱟᱱᱛᱟᱲ ᱠᱷᱤᱞᱟᱯ ᱨᱮ ᱱᱩᱭ ᱟᱡ ᱮ ᱠᱟᱹᱢᱤᱭᱮᱫᱟ, ᱵᱮᱵᱟᱹᱲᱤᱡ ᱮ ᱠᱟᱹᱢᱤ, ᱢᱤᱢᱤᱫ ᱯᱚᱨ ᱮᱠᱮᱨ ᱯᱚᱨ ᱮᱠ ᱮ ᱠᱟᱹᱢᱤ ᱤᱫᱤᱭᱮᱫᱟ᱾ ᱟᱨ ᱱᱩᱠᱩ ᱫᱚ ᱪᱮᱫ ᱢᱮᱫ ᱵᱟᱹᱱᱩᱜ ᱛᱟᱠᱚᱣᱟ? ᱵᱟᱠᱚ ᱧᱮᱧᱮᱞ ᱠᱟᱱᱟ? ᱟᱠᱚ ᱤᱥᱛᱤᱯᱷᱟ ᱠᱚ ᱮᱢ ᱞᱮᱠᱷᱟᱱ ᱜᱮᱛᱚ ᱥᱚᱨᱠᱟᱨ ᱮ ᱧᱩᱨᱦᱩᱜᱼᱟ, ᱱᱟᱣᱟ ᱛᱮ ᱵᱷᱳᱴ ᱦᱩᱭᱩᱜᱼᱟ, ᱛᱚᱵᱮ ᱥᱮ ᱞᱮ ᱢᱮᱱᱟ᱾ ᱟᱨᱮ ᱚᱸᱰᱮ ᱫᱚ ᱟᱢ ᱵᱷᱤᱛᱨᱤ, ᱢᱟᱱᱮ, ᱵᱟᱦᱮᱨ ᱢᱮ ᱨᱟᱢᱚ ᱨᱟᱢᱚ ᱟᱨ ᱵᱚᱜᱚᱞ ᱢᱮ ᱪᱷᱩᱨᱤ᱾ ᱟᱹᱫᱤᱵᱟᱹᱥᱤ ᱯᱩᱨᱟᱹ ᱵᱷᱤᱛᱨᱤ ᱛᱮ ᱪᱷᱩᱨᱤᱢ ᱢᱟᱨᱟᱣ ᱠᱟᱜ ᱟᱨ ᱵᱟᱦᱮᱨ ᱫᱚ ᱨᱟᱢᱚ ᱨᱟᱢᱚᱢ ᱞᱟᱹᱭᱚᱜ ᱠᱟᱱᱟ᱾ ᱱᱤᱭᱟᱹ ᱫᱚ ᱴᱷᱤᱠ ᱵᱟᱝ ᱠᱟᱱᱟ, ᱤᱠᱟᱹ ᱵᱟᱯᱮ ᱧᱟᱢᱟ ᱟᱯᱮ ᱠᱚ᱾ ᱟᱹᱫᱤᱵᱟᱹᱥᱤ ᱠᱚ ᱡᱟᱜᱽᱣᱟᱨᱚᱜᱼᱟ᱾ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱱᱤᱭᱟᱹ ᱠᱤᱨᱤᱭᱟᱹ ᱟᱨ ᱥᱚᱯᱚᱛ ᱮ ᱟᱛᱟᱝ ᱠᱟᱛᱮ ᱟᱹᱫᱤᱵᱟᱹᱥᱤ ᱡᱟᱜᱽᱣᱟᱨ ᱠᱚᱣᱟ᱾ ᱯᱟᱨᱟᱥᱱᱟᱛᱷ ᱢᱟᱨᱟᱝ ᱵᱩᱨᱩ ᱯᱟᱦᱟᱲ, ᱢᱟᱨᱟᱝ ᱵᱩᱨᱩ ᱟᱵᱚᱭ ᱡᱩᱜᱽ ᱡᱟᱦᱮᱨ ᱮ ᱵᱟᱧᱪᱟᱣᱟ, ᱟᱹᱫᱤᱵᱟᱹᱥᱤ ᱡᱷᱟᱲᱠᱷᱚᱸᱰ ᱮ ᱵᱟᱧᱪᱟᱣᱟ᱾ ᱟᱨ ᱟᱯᱮ ᱡᱟᱦᱟᱸ ᱛᱤᱱᱟᱹᱜ ᱢᱮᱱᱟᱜ ᱯᱮᱭᱟ, ᱟᱯᱮ ᱤᱠᱟᱹ ᱵᱟᱯᱮ ᱧᱟᱢᱟ, ᱱᱤᱭᱟᱹ ᱵᱟᱰᱟᱭ ᱠᱟᱜ ᱯᱮ᱾ ᱴᱷᱤᱠ ᱜᱮᱭᱟ, ᱡᱚᱦᱟᱨ᱾ ᱴᱷᱤᱠ ᱜᱮᱭᱟ, ᱢᱟ ᱡᱚᱦᱟᱨ᱾ ᱟᱹᱞᱤᱧᱟᱜ ᱧᱩᱛᱩᱢ ᱢᱳᱦᱚᱱ ᱦᱟᱸᱥᱫᱟ, ᱟᱹᱫᱤᱵᱟᱹᱥᱤ ᱥᱮᱸᱜᱮᱞ ᱚᱵᱷᱤᱡᱟᱱ ᱢᱟᱞᱫᱟ ᱡᱳᱱᱟᱞ, ᱩᱛᱛᱚᱨ ᱵᱚᱝᱜᱚ ᱡᱳᱱᱟᱞ ᱯᱨᱮᱥᱤᱰᱮᱱᱴ᱾